ᱠᱚᱜᱮ ᱟᱹᱞᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱜᱚᱰ ᱟᱨ ᱡᱚᱦᱟᱨ᱾ ᱛᱚ ᱟᱹᱞᱤᱧᱟᱜ ᱩᱯᱨᱩᱢ ᱢᱟ ᱯᱟᱞᱮᱫ ᱯᱮ ᱵᱟᱲᱟᱭ ᱜᱮᱭᱟ, ᱛᱚ ᱮᱱᱛᱮ ᱨᱮᱦᱚᱸ ᱟᱹᱞᱤᱧᱟᱜ ᱧᱩᱛᱩᱢ ᱫᱚ ᱱᱟᱜ ᱠᱟᱥᱨᱟᱭ ᱴᱩᱰᱩ ᱟᱨ ᱳᱰᱤᱥᱟ ᱢᱚᱭᱩᱨᱵᱷᱚᱸᱡᱽ ᱨᱤᱱᱤᱡ ᱠᱟᱱᱟᱞᱤᱧ᱾ ᱛᱚ ᱱᱤᱛᱚᱜ ᱵᱚᱱ ᱧᱮᱞᱟ ᱥᱚᱢᱟᱡᱽ᱾ ᱛᱚ ᱥᱚᱢᱟᱡᱽ ᱫᱚ ᱪᱤᱠᱟᱹᱛᱮ ᱠᱮᱪᱟᱜᱚᱜ ᱠᱟᱱ ᱛᱟᱵᱚᱱᱟ, ᱥᱚᱢᱟᱡᱽ ᱫᱚ ᱪᱤᱠᱟᱹᱛᱮ ᱵᱟᱝ ᱥᱚᱡᱷᱮᱜ ᱠᱟᱱ ᱛᱟᱵᱚᱱᱟ? ᱡᱟᱦᱟᱸ ᱛᱤᱱᱟᱹᱜ ᱥᱮᱢᱞᱮᱫ ᱠᱚ ᱢᱮᱱᱟᱜ ᱛᱟᱵᱚᱱᱟ, ᱡᱚᱛᱚ ᱥᱮᱢᱞᱮᱫ ᱜᱮᱵᱚᱱ ᱢᱮᱱᱮᱜᱼᱟ ᱡᱮ ᱤᱧᱟᱹᱜ ᱥᱮᱢᱞᱮᱫ ᱵᱚᱱ ᱯᱟᱸᱡᱟ ᱞᱮᱠᱷᱟᱡ ᱫᱚ ᱵᱩᱜᱤ ᱦᱚᱨ ᱛᱮᱵᱚᱱ ᱪᱟᱞᱟᱜᱼᱟ ᱥᱮ ᱴᱷᱤᱠ ᱚᱱᱟ ᱴᱷᱟᱶ ᱛᱮᱵᱚᱱ ᱥᱮᱴᱮᱨ ᱫᱟᱲᱮᱭᱟᱜᱼᱟ᱾ ᱛᱚ ᱚᱠᱚᱭ ᱦᱚᱸ ᱵᱟᱵᱚᱱ ᱫᱤᱥᱟᱹᱭᱮᱫᱼᱟ ᱡᱮ ᱢᱟᱱᱮ ᱡᱚᱛᱚ ᱦᱚᱲᱟᱜ ᱥᱮᱢᱞᱮᱫ ᱜᱮ ᱱᱟᱯᱟᱭᱟ ᱥᱮ ᱡᱚᱛᱚ ᱦᱚᱲᱟᱜ ᱥᱮᱢᱞᱮᱫ ᱜᱮ ᱤᱭᱟᱹᱜᱼᱟ᱾ ᱛᱚ ᱚᱠᱚᱭ ᱦᱚᱸ ᱵᱟᱵᱚᱱ ᱞᱟᱹᱭᱟ ᱡᱮ ᱢᱟᱱᱮ ᱤᱧᱟᱹᱜ ᱥᱮᱢᱞᱮᱫ ᱫᱚ ᱵᱟᱹᱲᱤᱡ ᱜᱮᱭᱟ ᱢᱮᱱᱛᱮ, ᱡᱚᱛᱚ ᱦᱚᱲ ᱜᱮᱵᱚᱱ ᱢᱮᱱᱮᱫᱼᱟ ᱤᱧᱟᱹᱜ ᱥᱮᱢᱞᱮᱫ ᱫᱚ ᱟᱹᱰᱤ ᱱᱟᱯᱟᱭᱟ᱾ ᱛᱚ ᱤᱧᱟᱹᱜ ᱥᱮᱢᱞᱮᱫ ᱡᱚᱛᱚ ᱜᱮ ᱱᱟᱯᱟᱭᱟ, ᱛᱚ ᱡᱚᱛᱚ ᱦᱚᱲᱟᱜ ᱜᱮ ᱥᱮᱢᱞᱮᱫ ᱱᱟᱯᱟᱭᱟ, ᱛᱚ ᱮᱴᱟᱜ ᱦᱚᱲᱟᱜ ᱥᱮᱢᱞᱮᱫ ᱫᱚ ᱵᱟᱹᱲᱤᱡ ᱜᱮᱭᱟ ᱢᱮᱱᱛᱮ ᱵᱚᱱ ᱢᱮᱱᱮᱫᱼᱟ᱾ ᱛᱚ ᱚᱱᱟ ᱞᱮᱠᱟᱛᱮ ᱟᱹᱞᱤᱧ ᱞᱤᱧ ᱢᱮᱱᱟ, ᱛᱚ ᱥᱚᱢᱟᱡᱽ ᱡᱩᱫᱤ ᱟᱵᱚ ᱵᱚᱱ ᱥᱚᱡᱷᱮ ᱦᱚᱨᱛᱮ ᱤᱫᱤ ᱥᱟᱱᱟᱭᱮᱫ ᱵᱚᱱᱟ ᱟᱨ ᱵᱮᱥ ᱰᱟᱦᱟᱨ ᱛᱮ ᱤᱫᱤ ᱥᱟᱱᱟᱭᱮᱫ ᱵᱚᱱᱟ, ᱛᱚ ᱱᱤᱛᱚᱜ ᱫᱚ ᱦᱟᱱᱛᱮ ᱱᱟᱛᱮ ᱵᱟᱝ ᱩᱭᱦᱟᱹᱨ ᱵᱷᱟᱵᱽᱱᱟ ᱠᱟᱛᱮ ᱚᱞ ᱪᱤᱠᱤ ᱟᱹᱰᱤ ᱡᱳᱨ ᱜᱮ ᱪᱮᱫᱚᱜ ᱨᱮᱱᱟᱜ ᱡᱟᱹᱨᱩᱨᱤ ᱠᱟᱱᱟ᱾ ᱚᱞ ᱪᱤᱠᱤ ᱵᱟᱝ ᱵᱚᱱ ᱪᱮᱫ ᱟᱠᱟᱱ ᱵᱷᱳᱨ, ᱚᱞ ᱛᱮ ᱵᱟᱝ ᱵᱚᱱ ᱛᱚᱞ ᱟᱠᱟᱱ ᱵᱷᱳᱨ, ᱚᱞ ᱵᱟᱨᱟᱦᱤ ᱛᱮ ᱵᱟᱝ ᱵᱚᱱ ᱛᱚᱞ ᱟᱠᱟᱱ ᱵᱷᱳᱨ, ᱱᱚᱣᱟ ᱫᱷᱟᱹᱨᱛᱤ ᱡᱟᱠᱟᱛ ᱨᱮᱱ ᱥᱟᱱᱛᱟᱲ ᱢᱤᱫᱚᱜ ᱫᱚ ᱟᱹᱰᱤ ᱜᱮ ᱟᱱᱟᱴ ᱜᱮᱭᱟ᱾ ᱪᱮᱫᱟᱜ ᱧᱮᱞᱚᱜ ᱠᱟᱱᱟ ᱱᱤᱛᱚᱜ ᱫᱷᱚᱨᱚᱢ ᱦᱚᱸ ᱠᱮᱪᱟᱜ ᱢᱮᱪᱟᱜ ᱪᱟᱵᱟᱭᱮᱱᱟ᱾ ᱵᱮᱝᱜᱚᱞ ᱨᱮᱱ ᱠᱚ ᱞᱟᱹᱭᱩᱜ ᱠᱟᱱᱟ ᱥᱟᱹᱨᱤ ᱫᱷᱚᱨᱚᱢ, ᱩᱲᱤᱥᱥᱟ, ᱡᱷᱟᱲᱠᱷᱚᱸᱰ, ᱵᱤᱦᱟᱨ ᱟᱨ ᱵᱮᱝᱜᱚᱞ ᱨᱮᱦᱚᱸ ᱠᱤᱪᱷᱩ ᱜᱟᱱ ᱢᱮᱱᱟᱜ ᱠᱚᱣᱟ ᱥᱟᱨᱱᱟ ᱫᱷᱚᱨᱚᱢ᱾ ᱛᱚ ᱥᱟᱹᱨᱤ, ᱚᱱᱟ ᱛᱟᱞᱟᱨᱮ ᱟᱨᱦᱚᱸ ᱥᱟᱹᱨᱤ ᱥᱟᱨᱱᱟ ᱫᱷᱚᱨᱚᱢ ᱦᱚᱸ ᱢᱮᱱᱟᱜ ᱠᱚᱣᱟ, ᱪᱤᱞᱵᱤᱸᱫᱟ ᱫᱷᱚᱨᱚᱢ ᱢᱮᱱᱟᱜ ᱠᱚᱣᱟ, ᱥᱚᱱᱟᱛᱚᱱ ᱫᱷᱚᱨᱚᱢ ᱢᱮᱱᱟᱜ ᱠᱚᱣᱟ, ᱠᱷᱨᱤᱥᱴᱟᱱ, ᱦᱤᱱᱫᱩ, ᱟᱨᱦᱚᱸ ᱮᱢᱟᱱ ᱛᱮᱭᱟᱜ ᱫᱷᱚᱨᱚᱢ ᱥᱟᱱᱛᱟᱲ ᱨᱮᱜᱮ ᱢᱮᱱᱟᱜᱼᱟ᱾ ᱛᱚ ᱱᱩᱱᱟᱹᱜ ᱜᱟᱱ ᱫᱷᱚᱨᱚᱢ ᱡᱩᱫᱤ ᱥᱟᱱᱛᱟᱲ ᱦᱚᱲ ᱪᱮᱛᱟᱱ ᱨᱮᱜᱮ ᱛᱟᱦᱮᱱᱟ, ᱛᱚ ᱟᱵᱚ ᱫᱚ ᱚᱠᱟ ᱫᱷᱚᱨᱚᱢ ᱵᱚᱱ ᱪᱟᱞᱟᱜᱼᱟ ᱥᱮ ᱚᱠᱟ ᱫᱷᱚᱨᱚᱢ ᱫᱚ ᱟᱵᱚᱣᱟᱜ ᱠᱟᱱᱟ ᱢᱮᱱᱛᱮ ᱡᱩᱫᱤ ᱟᱵᱚ ᱵᱚᱱ ᱵᱤᱪᱟᱹᱨᱟ, ᱥᱟᱱᱟᱢ ᱫᱷᱚᱨᱚᱢᱤᱭᱟᱹ ᱦᱚᱲ ᱠᱚ, ᱛᱚ ᱡᱚᱛᱚ ᱦᱚᱲ ᱜᱮᱵᱚᱱ ᱨᱮᱯᱮᱡᱼᱟ᱾ ᱡᱚᱛᱚ ᱦᱚᱲ ᱜᱮᱵᱚᱱ ᱢᱮᱱᱟ ᱡᱮ ᱢᱟᱱᱮ ᱱᱚᱣᱟ ᱜᱮ᱾ ᱛᱚ ᱠᱷᱨᱤᱥᱪᱟᱱ ᱦᱚᱲ ᱠᱚ ᱢᱮᱛᱟ ᱵᱚᱱ ᱠᱟᱱᱟ ᱡᱮ ᱵᱟᱝᱟ, ᱟᱵᱚ ᱥᱟᱱᱛᱟᱲ ᱫᱚ ᱮᱱᱴᱤ ᱠᱨᱤᱥ ᱠᱟᱱᱟ ᱵᱚᱱ᱾ ᱟᱨᱦᱚᱸ ᱚᱱᱠᱟᱜᱮ ᱟᱭᱢᱟ ᱟᱭᱢᱟ ᱤᱭᱟᱹ ᱠᱚ ᱟᱠᱚ ᱟᱠᱚ ᱞᱮᱠᱟ ᱛᱮᱠᱚ ᱞᱟᱹᱭ ᱟᱠᱟᱫ ᱵᱚᱱᱟ, ᱮᱢᱟᱱ ᱛᱮᱭᱟᱜ ᱠᱚ ᱵᱩᱡᱷᱟᱹᱣ ᱟᱵᱚᱱ ᱠᱟᱱᱟ᱾ ᱟᱨ ᱩᱱᱠᱩ ᱡᱩᱫᱤ ᱵᱩᱡᱷᱟᱹᱣ ᱵᱤᱱ ᱪᱟᱞᱟᱜᱼᱟ, ᱛᱚ ᱩᱱᱠᱩ ᱵᱟᱝ ᱠᱚ ᱵᱩᱡᱷᱟᱹᱜᱼᱟ ᱡᱮ ᱟᱵᱚ ᱫᱚ ᱱᱟᱣᱟ ᱫᱷᱚᱨᱚᱢ ᱦᱚᱲ ᱠᱟᱱᱟ ᱵᱚᱱ ᱥᱮ ᱱᱟᱣᱟ ᱦᱟᱱᱟ ᱫᱷᱚᱨᱚᱢ ᱦᱚᱲ ᱠᱟᱱᱟ ᱵᱚᱱ ᱢᱮᱱᱛᱮ ᱞᱟᱹᱞᱟᱹᱭ ᱵᱤᱱ ᱪᱟᱞᱟᱜᱼᱟ, ᱛᱚ ᱚᱸᱰᱮ ᱩᱞᱴᱟᱹ ᱟᱹᱵᱤᱱ ᱠᱚ ᱪᱟᱨᱡᱽ ᱢᱟᱠᱚ ᱪᱟᱨᱡᱽ ᱵᱤᱱ ᱜᱮᱭᱟ, ᱛᱚ ᱚᱸᱰᱮ ᱫᱟᱞ ᱛᱚᱞ ᱨᱮᱱᱟᱜ ᱦᱚᱸ ᱥᱚᱢᱵᱷᱟᱵᱚᱱᱟ ᱦᱩᱭ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱟᱹᱞᱤᱧ ᱢᱤᱫᱴᱟᱝ ᱠᱟᱛᱷᱟ ᱞᱤᱧ ᱢᱮᱱᱟ, ᱛᱮᱦᱮᱧ ᱡᱩᱫᱤ ᱟᱵᱚ ᱥᱟᱱᱛᱟᱞ ᱚᱞ ᱪᱤᱠᱤ ᱛᱮ ᱵᱟᱝ ᱯᱟᱲᱦᱟᱣ ᱠᱟᱛᱮ ᱦᱤᱱᱫᱩ, ᱢᱚᱛᱞᱚᱵ ᱦᱤᱱᱫᱤ, ᱤᱝᱞᱤᱥ, ᱛᱟᱢᱤᱞ, ᱛᱮᱞᱮᱜᱩ, ᱢᱟᱞᱭᱟᱞᱚᱢ, ᱵᱮᱝᱜᱟᱞᱤ, ᱳᱰᱤᱭᱟ ᱛᱮ ᱯᱟᱲᱦᱟᱣ ᱠᱟᱛᱮ, ᱛᱚ ᱳᱰᱤᱥᱟ ᱨᱮᱱ ᱫᱚ ᱩᱲᱤᱭᱟ ᱞᱮᱠᱟ ᱯᱚᱛᱚᱵ ᱠᱚ ᱯᱟᱲᱦᱟᱣᱮᱫᱼᱟ᱾ ᱛᱚ ᱩᱲᱤᱭᱟ ᱞᱮᱠᱟ ᱡᱟᱦᱟᱸ ᱯᱩᱛᱷᱤ ᱯᱟᱛᱷᱟᱢ ᱨᱮ ᱡᱟᱦᱟᱸ ᱢᱟᱱᱮ ᱵᱟᱢᱦᱚᱲ ᱠᱚ ᱜᱮᱠᱚ ᱚᱞ ᱟᱠᱟᱫ ᱢᱮᱱᱛᱮ ᱵᱟᱲᱟᱭ ᱠᱟᱱᱟ, ᱢᱟᱱᱮ ᱦᱤᱱᱫᱩ ᱫᱷᱚᱨᱚᱢ ᱤᱭᱟᱹ ᱢᱟ ᱩᱱᱠᱩ ᱵᱤᱥᱚᱭ ᱛᱮᱜᱮ ᱤᱭᱟᱹ ᱠᱟᱱᱟ᱾ ᱛᱚ ᱩᱱᱠᱩ ᱠᱚᱣᱟᱜ ᱵᱤᱥᱚᱭ ᱛᱮᱵᱚᱱ ᱵᱟᱰᱟᱭᱮᱜᱼᱟ᱾ ᱛᱚ ᱟᱫᱚ ᱵᱚᱱ ᱢᱮᱱᱟ, ᱦᱚᱸ, ᱤᱧ ᱫᱚ ᱢᱟᱱᱮ ᱮᱡᱩᱠᱮᱴᱮᱰ ᱦᱚᱲ ᱠᱟᱹᱱᱟᱹᱧ, ᱱᱩᱱᱟᱹᱜ ᱰᱷᱮᱨᱤᱧ ᱯᱟᱲᱦᱟᱣ ᱠᱟᱱᱟ, ᱱᱩᱠᱩ ᱠᱚᱫᱚ ᱢᱟᱱᱮ ᱵᱚᱠᱟ ᱵᱚᱠᱟ ᱦᱚᱲ ᱠᱟᱱᱟ ᱠᱚ, ᱴᱚᱞᱟ ᱯᱟᱲᱟ ᱨᱮᱠᱚ ᱫᱟᱬᱟᱱ ᱠᱟᱱᱟ, ᱱᱩᱠᱩ ᱫᱚ ᱪᱮᱫ ᱠᱚ ᱵᱟᱲᱟᱭ ᱠᱟᱱᱟ᱾ ᱛᱚ ᱤᱧ ᱢᱟ ᱫᱤᱥᱚᱢ ᱫᱤᱥᱚᱢ ᱫᱟᱬᱟ ᱠᱟᱛᱮ ᱛᱮᱦᱮᱧ ᱢᱟᱱᱮ ᱱᱩᱱᱟᱹᱜ ᱜᱟᱱ ᱦᱟᱱᱟ ᱦᱤᱥᱴᱳᱨᱤ ᱨᱤᱧ ᱯᱟᱲᱦᱟᱣ ᱠᱟᱜᱼᱟ, ᱱᱟᱣᱟ ᱤᱭᱟᱹ ᱨᱤᱧ ᱯᱟᱲᱦᱟᱣ ᱠᱟᱜᱼᱟ, ᱛᱚ ᱱᱚᱣᱟ ᱠᱚᱨᱮ ᱚᱞ ᱟᱠᱟᱱᱟ᱾ ᱛᱚ ᱟᱯᱱᱟᱨ ᱩᱞᱴᱟᱹ ᱠᱚ ᱵᱩᱡᱷᱟᱹᱣ ᱢᱮᱭᱟ᱾ ᱟᱵᱚᱣᱟᱜ ᱥᱚᱢᱟᱡᱽ ᱫᱚ, ᱥᱚᱢᱟᱡᱽ ᱠᱟᱞᱪᱟᱨ ᱡᱟᱦᱟᱸ ᱛᱤᱱᱟᱹᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱟᱨ ᱟᱭᱢᱟ ᱜᱟᱬᱟ ᱠᱚ ᱚᱱᱠᱟ ᱠᱚ ᱚᱞ ᱟᱠᱟᱫ, ᱟᱭᱢᱟ ᱚᱱᱚᱞᱤᱭᱟᱹ ᱠᱚᱠᱚ ᱚᱞ ᱟᱠᱟᱫ ᱯᱩᱛᱷᱤ ᱯᱟᱛᱷᱟᱢ ᱠᱚ ᱛᱟᱵᱚᱱ, ᱚᱱᱟ ᱠᱚ ᱯᱟᱲᱦᱟᱣ ᱥᱮ ᱚᱱᱟ ᱠᱚ ᱨᱮᱱᱟᱜ ᱠᱟᱞᱪᱟᱨ ᱡᱩᱫᱤ ᱵᱤᱱ ᱠᱟᱞᱪᱟᱨᱟ, ᱛᱚ ᱟᱹᱵᱤᱱ ᱫᱚᱠᱚ ᱫᱟᱵᱚᱱ ᱵᱤᱱᱟ᱾ ᱛᱚ ᱚᱱᱟ ᱞᱟᱹᱜᱤᱫ ᱛᱮ ᱛᱮᱦᱮᱧ ᱟᱵᱚ ᱥᱟᱹᱨᱤ ᱠᱟᱛᱷᱟ ᱵᱟᱲᱟᱭ ᱞᱟᱹᱜᱤᱫ ᱛᱮᱠᱷᱟᱱ ᱫᱚ, ᱥᱟᱹᱨᱤ ᱠᱟᱞᱪᱟᱨ ᱥᱮᱴᱮᱨᱚᱜ ᱞᱟᱹᱜᱤᱫ ᱛᱮᱠᱷᱟᱱ ᱫᱚ ᱚᱞ ᱪᱤᱠᱤ ᱥᱟᱱᱟᱢ ᱥᱟᱱᱛᱟᱞ ᱵᱚᱭᱦᱟ ᱪᱮᱫᱚᱜ ᱞᱟᱹᱠᱛᱤ ᱠᱟᱱ ᱛᱟᱵᱚᱱᱟ᱾ ᱱᱤᱛᱚᱜ ᱟᱞᱚᱵᱚᱱ ᱵᱷᱟᱹᱵᱤ ᱢᱟ ᱡᱮ ᱥᱠᱩᱞ ᱨᱮ ᱪᱟᱹᱞᱩᱭᱮᱱ ᱛᱟᱵᱚᱱᱟ, ᱯᱨᱟᱭᱢᱟᱨᱤ ᱥᱠᱩᱞ ᱨᱮ ᱪᱟᱹᱞᱩ ᱟᱠᱟᱱᱟ ᱥᱮ ᱦᱟᱸᱰᱮ ᱦᱟᱭ ᱥᱠᱩᱞ ᱨᱮ ᱥᱮ ᱮᱢᱟᱱ ᱛᱮᱭᱟᱜ ᱠᱚᱞᱮᱡᱽ ᱮᱢᱟᱱ ᱛᱮᱭᱟᱜ ᱨᱮ ᱪᱟᱹᱞᱩᱜ ᱠᱟᱱᱟ, ᱱᱚᱣᱟ ᱠᱚᱫᱚ ᱢᱟᱱᱮ ᱱᱤᱛᱚᱜ ᱢᱟᱱᱮ ᱜᱤᱫᱽᱨᱟᱹ ᱜᱮᱠᱚ ᱪᱮᱫ ᱛᱟᱵᱚᱱᱟ᱾ ᱜᱤᱫᱽᱨᱟᱹ ᱠᱚ ᱡᱩᱫᱤ ᱵᱚᱱ ᱪᱮᱫ ᱦᱚᱪᱚ ᱠᱚᱣᱟ, ᱛᱚ ᱚᱱᱠᱟ ᱞᱮᱠᱟ ᱛᱮᱠᱷᱟᱱ ᱫᱚ ᱟᱵᱚ ᱥᱚᱢᱟᱡᱽ ᱵᱟᱧᱪᱟᱣ ᱟᱨ ᱡᱟᱦᱟᱸ ᱵᱚᱱ ᱨᱤᱠᱟᱹᱭᱮᱫ, ᱢᱟᱱᱮ ᱱᱤᱛᱚᱜ ᱢᱟᱱᱮ ᱟᱵᱚᱣᱟᱜ ᱫᱷᱚᱨᱚᱢ ᱵᱟᱧᱪᱟᱣ ᱟᱨ ᱠᱤᱝᱵᱟ ᱟᱵᱚᱣᱟᱜ ᱥᱚᱢᱟᱡᱽ ᱠᱟᱞᱪᱟᱨ ᱠᱚ ᱟᱫᱚᱜ ᱠᱟᱱ, ᱚᱱᱟ ᱠᱚ ᱡᱩᱫᱤ ᱵᱟᱧᱪᱟᱣ ᱥᱟᱱᱟᱭᱮᱫ ᱵᱚᱱᱟ, ᱛᱟᱦᱚᱞᱮ ᱠᱷᱟᱱ ᱫᱚ ᱚᱞ ᱪᱤᱠᱤ ᱪᱮᱫᱚᱜ ᱡᱟᱹᱨᱩᱨᱤ ᱠᱟᱱᱟ᱾ ᱟᱨ ᱜᱤᱫᱽᱨᱟᱹ ᱠᱚᱴᱷᱮᱱ ᱡᱩᱫᱤ ᱵᱚᱱ ᱵᱷᱚᱨᱥᱟ ᱠᱚᱣᱟ, ᱵᱟᱝ ᱜᱤᱫᱽᱨᱟᱹ ᱠᱚᱠᱚ ᱪᱮᱫᱚᱜ ᱠᱟᱱᱟ, ᱛᱚ ᱩᱱᱠᱩ ᱫᱚ ᱛᱤᱥ ᱮᱱᱟ ᱪᱚᱠᱚ ᱪᱮᱫᱚᱜ᱾ ᱛᱚ ᱩᱱᱠᱩ ᱠᱚᱦᱚᱸ ᱟᱫᱷᱟ ᱟᱫᱷᱟ ᱫᱚ ᱟᱵᱚ ᱴᱷᱮᱱ ᱠᱷᱚᱱᱟᱜ ᱠᱟᱞᱪᱟᱨ ᱡᱟᱦᱟᱸ ᱠᱚᱠᱚ ᱪᱮᱫ ᱤᱫᱤᱭᱮᱫ, ᱚᱱᱟ ᱠᱚᱜᱮ ᱠᱚ ᱥᱟᱵ ᱫᱚᱦᱚᱭᱟ᱾ ᱛᱚ ᱱᱚᱝᱠᱟ ᱜᱮ ᱛᱟᱦᱮᱱᱟ᱾ ᱛᱚ ᱚᱱᱟ ᱠᱷᱚᱱᱟᱜ ᱵᱟᱹᱲᱛᱤ ᱵᱷᱟᱹᱜᱤᱜᱼᱟ ᱱᱤᱛᱚᱜ ᱥᱟᱱᱟᱢ ᱥᱟᱱᱛᱟᱲ ᱵᱚᱭᱦᱟ ᱱᱚᱣᱟ ᱴᱟᱨᱜᱮᱴ ᱢᱟ ᱡᱮ ᱢᱟᱱᱮ ᱢᱤᱫᱴᱟᱝ ᱵᱞᱚᱠ ᱨᱮᱱ ᱠᱚᱲᱟ ᱜᱤᱫᱽᱨᱟᱹ ᱡᱟᱦᱟᱸ ᱛᱤᱱᱟᱹᱜ ᱜᱮ ᱥᱟᱱᱛᱟᱲ ᱚᱞᱪᱤᱠᱤ ᱠᱚ ᱢᱮᱱᱟᱜ ᱠᱚ, ᱩᱱᱠᱩ ᱠᱚ ᱴᱟᱨᱜᱮᱴ ᱠᱟᱛᱮ, ᱟᱠᱚᱣᱟᱜ ᱵᱞᱚᱠ ᱴᱟᱨᱜᱮᱴᱤᱝ ᱠᱟᱛᱮ, ᱩᱱᱠᱩ 10 ᱡᱚᱱ ᱦᱚᱲ ᱪᱮᱫ ᱦᱚᱪᱚ ᱠᱟᱛᱮ, ᱱᱤᱛᱚᱜ ᱡᱟᱦᱟᱸ ᱚᱞᱪᱤᱠᱤ ᱢᱤᱥᱚᱱ ᱢᱤᱫᱴᱟᱝ ᱠᱚ ᱚᱰᱚᱠ ᱟᱠᱟᱫ ᱡᱮ 2025 ᱛᱮ ᱢᱟᱱᱮ ᱚᱞᱪᱤᱠᱤ ᱠᱚ ᱥᱟᱱᱟᱢ ᱦᱚᱲ ᱠᱚ ᱪᱮᱫ ᱦᱚᱪᱚ ᱠᱚᱣᱟ ᱢᱮᱱᱛᱮ᱾ ᱛᱚ ᱚᱱᱮ ᱚᱱᱠᱟᱱᱟᱜ ᱴᱟᱨᱜᱮᱴᱤᱝ ᱛᱮᱦᱮᱧ ᱚᱞᱪᱤᱠᱤ ᱪᱮᱫᱚᱜ ᱞᱟᱹᱜᱤᱫ ᱵᱟᱵᱚᱱ ᱟᱹᱜᱩ ᱟᱠᱟᱫ ᱵᱷᱳᱨ ᱟᱵᱚᱣᱟᱜ ᱥᱚᱢᱟᱡᱽ ᱥᱟᱝᱥᱠᱨᱤᱛ ᱫᱚ ᱵᱟᱧᱪᱟᱣ ᱟᱹᱰᱤ ᱟᱱᱟᱴ ᱜᱮᱭᱟ ᱢᱮᱱᱛᱮ ᱟᱹᱞᱤᱧ ᱞᱤᱧ ᱵᱷᱟᱹᱵᱤᱭᱮᱫᱼᱟ᱾ ᱛᱚ ᱟᱹᱞᱤᱧ ᱦᱚᱸ ᱢᱟᱲᱟᱝ ᱫᱚ ᱚᱱᱠᱟᱜᱮ ᱮᱴᱟᱜ ᱦᱤᱱᱫᱩ ᱫᱷᱚᱨᱚᱢ ᱠᱚᱨᱮᱱᱟᱜ ᱜᱮ ᱠᱟᱞᱪᱟᱨ ᱟᱹᱰᱤ ᱵᱮᱥ ᱞᱤᱧ ᱵᱩᱡᱷᱟᱹᱣᱮᱫ ᱛᱟᱦᱮᱸᱫ᱾ ᱛᱚ ᱚᱞᱪᱤᱠᱤ ᱡᱚᱛᱚ ᱠᱷᱚᱱ ᱵᱟᱹᱞᱤᱧ ᱵᱟᱲᱟᱭ ᱛᱟᱦᱮᱸᱫ᱾ ᱛᱚ ᱚᱞᱪᱤᱠᱤ ᱚᱠᱟ ᱦᱤᱞᱳᱜ ᱠᱷᱚᱱᱟᱜ ᱞᱤᱧ ᱪᱮᱫ ᱠᱮᱜᱼᱟ ᱟᱨ ᱚᱞᱪᱤᱠᱤ ᱚᱠᱟ ᱦᱤᱞᱳᱜ ᱠᱷᱚᱱᱟᱜ ᱢᱟᱱᱮ ᱯᱩᱛᱷᱤ ᱯᱟᱛᱷᱟᱢ ᱞᱤᱧ ᱯᱟᱲᱦᱟᱣ ᱠᱮᱜᱼᱟ, ᱚᱞᱪᱤᱠᱤ ᱨᱮᱱᱟᱜ ᱥᱟᱹᱨᱤ ᱠᱟᱛᱷᱟ ᱞᱤᱧ ᱵᱟᱲᱟᱭ ᱠᱮᱜᱼᱟ, ᱛᱚ ᱤᱱᱟᱹ ᱦᱤᱞᱳᱜ ᱠᱷᱚᱱᱟᱜ ᱟᱹᱞᱤᱧ ᱞᱤᱧ ᱮᱦᱥᱟᱥ ᱮᱱᱟ ᱡᱮ ᱚᱞᱪᱤᱠᱤ ᱫᱚ, ᱚᱞᱪᱤᱠᱤ ᱜᱮ ᱟᱵᱚᱣᱟᱜ ᱢᱮᱫ ᱠᱟᱱᱟ ᱢᱮᱱᱛᱮ, ᱚᱞᱪᱤᱠᱤ ᱜᱮ ᱟᱵᱚ ᱴᱷᱤᱠ ᱦᱚᱨ ᱰᱟᱦᱟᱨ ᱛᱮᱫᱚᱭ ᱟᱹᱭᱩᱨ ᱥᱩᱛᱩᱜ ᱤᱫᱤ ᱵᱚᱱᱟ ᱢᱮᱱᱛᱮ ᱟᱹᱞᱤᱧ ᱞᱤᱧ ᱵᱟᱲᱟᱭ ᱠᱮᱜᱼᱟ᱾ ᱛᱚ ᱚᱱᱟ ᱞᱟᱹᱜᱤᱫ ᱛᱮ ᱥᱟᱱᱟᱢ ᱠᱚᱜᱮ ᱞᱤᱧ ᱢᱮᱛᱟ ᱟᱵᱚᱱᱟ, ᱛᱚ ᱥᱟᱱᱟᱢ ᱠᱚᱜᱮ ᱚᱞᱪᱤᱠᱤ ᱪᱮᱫᱚᱜ ᱟᱹᱰᱤ ᱡᱟᱹᱨᱩᱨᱤ ᱠᱟᱱᱟ᱾ ᱱᱤᱛᱚᱜ ᱤᱱᱴᱟᱨᱱᱮᱴ ᱠᱚᱨᱮ ᱦᱚᱸ ᱚᱞᱪᱤᱠᱤ ᱛᱷᱟᱯᱚᱱ ᱟᱠᱟᱱ ᱛᱟᱵᱚᱱᱟ᱾ ᱚᱞᱪᱤᱠᱤ ᱞᱟᱨᱱᱤᱝ .com ᱧᱮᱞ ᱠᱟᱛᱮ ᱦᱚᱸ ᱚᱸᱰᱮ ᱦᱚᱸ ᱧᱟᱢᱚᱜ ᱠᱟᱱᱟ, ᱠᱤᱢᱵᱟ ᱚᱞᱪᱤᱠᱤ ᱥᱟᱱᱛᱟᱲ ᱛᱮ ᱪᱮᱫᱚᱜ ᱦᱚᱸ ᱧᱟᱢᱚᱜ ᱠᱟᱱ ᱜᱮᱭᱟ᱾ ᱟᱨ ᱠᱤᱢᱵᱟ ᱱᱤᱛᱚᱜ ᱢᱟᱱᱮ ᱡᱳᱜᱟᱡᱳᱜᱽ ᱟᱹᱞᱤᱧᱟᱜ ᱡᱟᱦᱟᱸ ᱢᱟᱱᱮ ᱤᱭᱩᱴᱩᱵᱽ ᱨᱮᱞᱤᱧ ᱤᱭᱟᱹ ᱟᱠᱟᱫ, ᱚᱞᱪᱤᱠᱤ ᱞᱟᱨᱱᱤᱝ ᱚᱞ ᱠᱟᱛᱮ ᱨᱮᱦᱚᱸ ᱚᱸᱰᱮ ᱵᱚᱱ ᱧᱟᱢ ᱫᱟᱲᱮᱭᱟᱜᱼᱟ᱾ ᱛᱚ ᱟᱨᱦᱚᱸ ᱟᱭᱢᱟ ᱜᱚᱢᱠᱮ ᱠᱚ ᱚᱱᱠᱟ ᱠᱚᱠᱚ ᱤᱭᱟᱹ ᱟᱠᱟᱫᱼᱟ, ᱛᱚ ᱚᱱᱟ ᱠᱚᱨᱮ ᱠᱷᱚᱱᱟᱜ ᱟᱵᱚ ᱵᱚᱱ ᱪᱮᱫ ᱫᱟᱲᱮᱭᱟᱜᱼᱟ᱾ ᱟᱨ ᱟᱵᱚ ᱪᱮᱫᱚᱜ ᱱᱤᱛᱚᱜ ᱟᱹᱰᱤ ᱡᱟᱹᱨᱩᱲᱚᱜ ᱠᱟᱱ ᱛᱟᱵᱚᱱᱟ᱾ ᱛᱚ ᱚᱱᱟ ᱞᱟᱹᱜᱤᱫ ᱛᱮ ᱟᱹᱞᱤᱧ ᱢᱟ ᱮᱱᱠᱷᱟᱱ ᱥᱟᱱᱟᱢ ᱠᱚᱴᱷᱮᱱ ᱞᱤᱧ ᱱᱮᱦᱚᱨᱚᱜᱼᱟ, ᱛᱚ ᱟᱵᱚᱣᱟᱜ ᱡᱟᱱᱟᱢ ᱟᱲᱟᱝ, ᱡᱟᱱᱟᱢ ᱨᱚᱲ ᱟᱞᱚᱵᱚᱱ ᱟᱹᱲᱤᱥᱟᱜ ᱢᱟ᱾ ᱟᱵᱚᱣᱟᱜ ᱡᱟᱱᱟᱢ ᱥᱚᱢᱟᱡᱽ ᱥᱚᱝᱥᱠᱨᱤᱛᱤ ᱵᱟᱧᱪᱟᱣ ᱫᱚᱦᱚᱭ ᱞᱟᱹᱜᱤᱫ ᱛᱮᱦᱮᱧ ᱚᱞᱪᱤᱠᱤ ᱜᱮ ᱢᱤᱫᱴᱟᱝ ᱵᱩᱜᱤ ᱦᱚᱨ ᱰᱟᱦᱟᱨ ᱠᱟᱱᱟ᱾ ᱛᱚ ᱢᱟ ᱮᱱᱠᱷᱟᱱ ᱥᱟᱱᱟᱢ ᱠᱚᱴᱷᱮᱱ ᱡᱚᱦᱟᱨ᱾ ᱟᱹᱞᱤᱧᱟᱜ ᱧᱩᱛᱩᱢ ᱢᱟᱹᱱ ᱠᱟᱥᱨᱟᱭ ᱴᱩᱰᱩ, ᱳᱰᱤᱥᱟ, ᱢᱚᱭᱩᱨᱵᱷᱚᱸᱡᱽ᱾